ᱞᱟᱡᱟᱣ ᱜᱮᱞᱤᱧ ᱵᱩᱡᱷᱟᱹᱣ ᱠᱮᱜᱼᱟ, ᱚᱠᱚᱭ ᱦᱚᱸ ᱵᱟᱹᱱᱩᱜ ᱠᱚ ᱛᱟᱦᱮᱱᱟ᱾ ᱱᱤᱛᱚᱜ ᱜᱮ ᱠᱚᱞᱯᱚᱱᱟ ᱫᱤᱭᱟᱜ ᱥᱮᱨᱮᱧ ᱦᱚᱸ ᱪᱟᱞᱟᱜ ᱠᱟᱱᱟ, ᱥᱴᱮᱡ ᱨᱮ ᱦᱮᱡ ᱟᱠᱟᱱᱟ᱾ ᱥᱮᱛᱟᱜ ᱥᱮᱛᱟᱜ ᱡᱟᱥᱴ ᱱᱤᱛᱚᱜ ᱜᱮ ᱫᱟᱠᱟ ᱠᱚᱧ ᱡᱚᱢ ᱵᱟᱲᱟ ᱟᱠᱟᱫ, ᱞᱮᱠᱤᱱ ᱢᱤᱫᱴᱟᱝ ᱜᱟᱛᱮ ᱠᱚᱲᱟ ᱯᱷᱳᱱ ᱦᱮᱡ ᱞᱮᱱ ᱛᱟᱦᱮᱱᱟ ᱥᱮᱛᱟᱜ ᱨᱮ ᱠᱤ ᱟᱢ ᱥᱟᱶᱛᱮ ᱧᱟᱯᱟᱢ ᱥᱟᱱᱟᱭᱮᱫ ᱞᱤᱧᱟ, ᱛᱚ ᱵᱟᱨ ᱦᱚᱲ ᱠᱤᱱ ᱦᱮᱡ ᱠᱟᱱᱟ ᱚᱱᱟᱨᱮ᱾ ᱛᱚ ᱟ ᱡᱟᱣ ᱤᱫᱷᱟᱨ᱾ ᱛᱚ ᱱᱩᱠᱤᱱ ᱠᱟᱱᱟ ᱠᱤᱱ ᱵᱟᱱᱟ ᱦᱚᱲ᱾ अपना नाम बोलो। मेरा नाम सूरज है और मेरा चैनल का नाम टेलिंजे ब्लॉग्स। हाँ। तो आप उसको मेरा नाम पंकज घोष है, मेरा चैनल का नाम फन ब्लॉग्स। लोग को भी सब्सक्राइब कर दीजिएगा, क्योंकि ये लोग नया है, हम लोग का घर के पास से ही बिलोंग करता है। पास बोलते। बहुत ही पास, 3-4 किलोमीटर का डिस्टेंस होगा। तो भैया से हम मिलने के लिए बहुत दिन से आ रहे थे, पर ठीक टाइम नहीं पता था, इसीलिए हम भैया को लोकेशन बोलने के लिए भेजे थे और भैया ने लोकेशन भेजा, तो हम दोनों अभी आ ᱦᱮᱸ, ᱦᱳᱭ, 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 ᱚᱱᱟ ᱠᱚ ᱴᱷᱤᱠ ᱦᱚᱪᱚᱭ ᱦᱩᱭᱩᱜᱼᱟ, ᱵᱩᱡᱷᱟᱹᱣ ᱠᱮᱜᱼᱟᱢ ᱥᱮ? ᱱᱚᱣᱟ ᱮᱥᱠᱮᱞᱮᱴᱟᱨ ᱠᱟᱹᱡ ᱟᱡ ᱛᱮᱜᱮ ᱰᱤᱥᱴᱟᱵ ᱮᱫᱟ᱾ ᱦᱳᱭ, ᱚᱱᱟ ᱦᱚᱸ ᱴᱷᱤᱠ ᱦᱚᱪᱚᱭᱟᱞᱮ᱾ ᱦᱩᱭᱱᱟ ᱥᱮ? ᱪᱚ, ᱭᱟ, ᱰᱤᱥᱠᱟᱥ ᱢᱤᱫᱴᱟᱝ ᱪᱟᱞᱟᱜ ᱠᱟᱱ ᱛᱟᱦᱮᱱᱟ᱾ ᱴᱟᱭᱤᱢ ᱱᱤᱛᱚᱜ 12:30 ᱵᱟᱡᱟᱜ ᱠᱟᱱᱟ᱾ ᱟᱨ ᱪᱮᱫ ᱯᱮ ᱞᱟᱹᱭᱟ, ᱱᱤᱛᱚᱜ ᱟᱹᱞᱤᱧ ᱢᱤᱫ ᱥᱮᱱ ᱞᱤᱧ ᱪᱟᱞᱟᱜ ᱠᱟᱱᱟ, ᱤᱧ ᱟᱨ ᱱᱚᱛᱮ ᱨᱮ ᱦᱤᱡᱩᱜ ᱢᱮ ᱠᱚᱲᱟ, ᱱᱚᱛᱮ ᱨᱮ ᱵᱷᱤᱢ ᱢᱮᱱᱟᱭᱟ, ᱛᱚ ᱟᱹᱞᱤᱧ ᱚᱨᱤᱡᱤᱱᱟᱞ ᱞᱩᱠ ᱭᱟ᱾ ᱦᱳᱭ, ᱪᱮᱫ ᱞᱟᱹᱭᱟ? ᱵᱟᱞᱟ᱾ ᱵᱟᱞᱟ᱾ ᱱᱩᱭᱟᱜ ᱚᱨᱤᱡᱤᱱᱟᱞ ᱞᱩᱠ ᱨᱮ ᱦᱮᱡ ᱮᱱᱟ᱾ ᱛᱚ ᱟᱹᱞᱤᱧ ᱢᱤᱫ ᱥᱮᱱ ᱯᱨᱳᱜᱨᱟᱢ ᱞᱤᱧ ᱵᱮᱱᱟᱣ ᱞᱮᱫ ᱛᱟᱦᱮᱱᱟ, ᱦᱚᱞᱟ ᱫᱚ ᱢᱟᱫᱷᱮᱨ ᱨᱮᱞᱤᱧ ᱵᱮᱱᱟᱣ ᱞᱮᱫ ᱛᱟᱦᱮᱱᱟ᱾ ᱢᱟᱫᱷᱮᱨ ᱨᱮ᱾ ᱛᱚ ᱟᱯᱮ ᱡᱚᱛᱚ ᱦᱚᱲ ᱵᱚᱱ ᱪᱟᱞᱟᱜᱼᱟ ᱚᱸᱰᱮ ᱜᱮ ᱟᱨ ᱵᱚᱱ ᱧᱮᱞᱟ ᱪᱤᱠᱟᱹᱛᱮ ᱱᱚᱰᱮ ᱫᱚ ᱪᱮᱫ ᱤᱧ ᱞᱟᱹᱭ ᱟᱯᱮᱭᱟ, ᱚᱸᱰᱮ ᱜᱮᱵᱚᱱ ᱪᱟᱞᱟᱣ ᱠᱟᱛᱮ ᱵᱚᱱ ᱞᱟᱹᱭ ᱟᱯᱮᱭᱟ ᱠᱤ ᱚᱠᱟ ᱨᱮᱞᱤᱧ ᱪᱟᱞᱟᱜ ᱠᱟᱱᱟ ᱢᱮᱱᱛᱮ᱾ ᱟᱹᱰᱤ ᱡᱟᱹᱥᱛᱤ ᱜᱮ ᱴᱟᱭᱤᱢ ᱦᱩᱭᱱᱟ ᱥᱮ, ᱚᱱᱮ ᱚᱱᱟ ᱠᱷᱟᱹᱛᱤᱨ ᱜᱮ᱾ ᱪᱚᱞᱚ, ᱪᱮ ᱚᱱᱠᱟ ᱜᱮ ᱞᱮᱴ ᱦᱩᱭᱱᱟ, ᱟᱨ ᱪᱮᱫ ᱯᱮ ᱪᱤᱠᱟᱹ ᱫᱟᱲᱮᱭᱟᱜᱼᱟ ᱟᱫᱚ᱾ ᱞᱟᱦᱟ ᱮᱴᱟᱜ ᱰᱨᱮᱥ ᱛᱤᱧ ᱦᱮᱡ ᱞᱮᱱ ᱛᱟᱦᱮᱱᱟ, ᱱᱤᱛᱚᱜ ᱮᱴᱟᱜ ᱰᱨᱮᱥ ᱤᱧ ᱵᱚᱫᱚᱞ ᱠᱮᱜᱼᱟ᱾ ᱦᱳᱭ, ᱦᱳᱭ, ᱚᱠᱚᱭᱟᱜ ᱯᱷᱳᱱ ᱨᱮᱢ ᱧᱮᱞ ᱞᱮᱫ ᱛᱟᱦᱮᱱᱟ? ᱟᱨ ᱱᱤᱥᱟ ᱱᱤᱛᱚᱜ ᱱᱟ ᱛᱩᱯᱩᱱ ᱠᱟᱱᱟ᱾ ᱥᱮᱛᱟᱜ ᱨᱮ ᱪᱮᱫᱟᱜ ᱵᱟᱝ ᱛᱩᱯᱩᱱ ᱞᱮᱱᱟᱢ? ᱩᱵ ᱡᱩᱞᱩᱜ ᱤᱧ ᱪᱟᱞᱟᱣ ᱞᱮᱱᱟ᱾ ᱳᱦᱳ᱾ ᱢᱟᱢᱟ ᱚᱲᱟᱜ ᱤᱧ ᱦᱮᱡ ᱞᱮᱱ ᱛᱟᱦᱮᱱᱟ, ᱢᱟᱢᱟ ᱚᱲᱟᱜ ᱠᱷᱚᱱ ᱜᱮ ᱵᱷᱤᱰᱤᱭᱳ ᱛᱮᱦᱮᱧ ᱟᱫᱚ ᱥᱴᱟᱨᱴᱚᱜ ᱠᱟᱱᱟ᱾ ᱟᱨ ᱪᱮᱫ ᱯᱮ ᱞᱟᱹᱭᱟ ᱟᱫᱚ? अपन का भी थोड़ा स्टार्ट कर। चलो, हाँ। ᱱᱤᱛᱚᱜ ᱤᱧᱟᱹᱜ ᱯᱟᱨᱥ ᱨᱮ 1 ᱴᱟᱠᱟ ᱩᱛᱟᱹᱨ ᱵᱟᱹᱱᱩᱜᱼᱟ᱾ ᱤᱧ ᱯᱩᱨᱟᱹ ᱯᱩᱨᱤ ᱱᱤᱨᱵᱷᱚᱨ ᱢᱤᱱᱟᱹᱧᱟ ᱯᱮᱴᱤᱮᱢ ᱛᱮ ᱭᱟ ᱯᱷᱤᱨ ᱮᱴᱤᱮᱢ ᱛᱮ ᱦᱟᱸᱜ᱾ ᱡᱩᱫᱤ ᱮᱴᱤᱮᱢ ᱨᱮ ᱯᱩᱭᱥᱟᱹ ᱩᱰᱩᱠ ᱠᱷᱟᱱ ᱫᱚ ᱱᱟᱯᱟᱭ ᱠᱟᱛᱷᱟ ᱠᱟᱱᱟ, ᱵᱟᱠᱷᱟᱱ ᱫᱚ ᱦᱟᱸᱜ ᱢᱩᱥᱠᱤᱞ ᱜᱮ ᱴᱷᱤᱠᱟᱹᱜ ᱠᱟᱱᱟ᱾ ᱟᱨ ᱯᱮᱴᱨᱳᱞ ᱦᱚᱸ ᱯᱩᱨᱟᱹ ᱯᱩᱨᱤ ᱵᱟᱨᱭᱟ ᱯᱚᱭᱮᱱᱴ ᱢᱮᱱᱟᱜᱼᱟ, ᱵᱟᱝᱟ, ᱢᱤᱫᱴᱟᱝ ᱜᱮ ᱯᱚᱭᱮᱱᱴ ᱢᱮᱱᱟᱜᱼᱟ᱾ ᱯᱮᱴᱨᱳᱞ ᱫᱚ ᱮᱥᱮ ᱵᱮᱵᱚᱥᱛᱷᱟ ᱦᱩᱭᱩᱜᱼᱟ, ᱞᱮᱠᱤᱱ ᱮᱱᱛᱮ ᱨᱮᱦᱚᱸ ᱡᱟᱦᱟᱱᱟᱜ ᱠᱷᱚᱨᱪᱟ ᱯᱟᱹᱱᱤ ᱢᱟ ᱫᱚᱨᱠᱟᱨ ᱜᱮᱥᱮ᱾ ᱪᱚᱞᱚ ᱛᱚ ᱯᱷᱤᱨ ᱵᱮᱥᱤ ᱵᱟᱝ ᱵᱤᱞᱚᱢ ᱟᱛᱮ ᱮᱛᱚᱦᱚᱵ ᱞᱮᱜᱮ ᱵᱚᱱ ᱱᱚᱣᱟ ᱵᱷᱤᱰᱤᱭᱳ ᱠᱚ᱾ ᱠᱟᱱᱟ ᱯᱩᱭᱥᱟᱹ, ᱵᱟᱠᱷᱟᱱ ᱫᱚ ᱯᱷᱤᱨ ᱥᱟᱞᱟ 1 ᱴᱟᱠᱟ ᱵᱟᱭ ᱛᱟᱦᱮᱸ ᱠᱟᱱ ᱛᱟᱦᱮᱱᱟ᱾ ᱯᱩᱭᱥᱟᱹ ᱩᱰᱩᱠ ᱨᱮᱭᱟᱜ ᱠᱟᱹᱢᱤ ᱫᱚ ᱦᱩᱭᱱᱟ, ᱟᱨ ᱵᱷᱟᱹᱜᱤᱭᱮᱱᱟ ᱠᱤ ᱮᱴᱤᱮᱢ ᱨᱮ ᱯᱩᱭᱥᱟᱹ ᱛᱟᱦᱮᱸ ᱠᱟᱱ ᱛᱟᱦᱮᱱᱟ᱾ ᱱᱮᱛᱟᱨ ᱡᱟᱦᱟᱸ ᱛᱤᱥ ᱠᱚᱨᱮ ᱥᱮ ᱵᱟᱭ ᱛᱟᱦᱮᱱ ᱜᱮᱭᱟ ᱯᱩᱭᱥᱟᱹ ᱛᱚ᱾ ᱟᱨ ᱢᱤᱫᱴᱟᱝ ᱠᱟᱛᱷᱟ, ᱱᱚᱰᱮ ᱪᱚᱠ ᱞᱮ ᱦᱮᱡ ᱛᱮ ᱱᱩᱱᱟᱹᱜ ᱫᱷᱩᱲᱤ ᱠᱚ ᱚᱴᱟᱜ ᱠᱟᱱᱟ ᱥᱮ, ᱢᱮᱫᱦᱟ ᱠᱚ ᱠᱷᱟᱨᱵᱟᱥ ᱪᱟᱵᱟ ᱟᱠᱟᱱᱟ ᱯᱟᱞᱮ ᱵᱮᱥ ᱴᱷᱤᱠ᱾ ᱟᱨ ᱩᱵ ᱢᱟ ᱩᱵ ᱜᱮ, ᱟᱨ ᱪᱮᱫ ᱟᱫᱚᱧ ᱢᱮᱛᱟ ᱯᱮᱭᱟ, ᱥᱮᱴᱮᱨ ᱠᱟᱛᱮ ᱵᱚᱱ ᱠᱟᱛᱷᱟᱜᱼᱟ ᱦᱟᱸᱜ᱾ कितना रखे? 99.13 लीटर। पूरा फुल है। पूरा पूरा 380 ᱴᱟᱠᱟ᱾ ᱱᱤᱛᱚᱜ ᱵᱟᱱᱟ ᱦᱚᱲ ᱢᱤᱫ ᱥᱟᱶᱛᱮ ᱵᱷᱤᱰᱤᱭᱳ ᱞᱤᱧ ᱵᱮᱱᱟᱣ ᱫᱟ, ᱱᱩᱭᱟᱜ ᱠᱮᱢᱮᱨᱟ ᱱᱚᱛᱮ ᱨᱮ ᱚᱱ ᱢᱮᱱᱟᱜᱼᱟ, ᱤᱧᱟᱹᱜ ᱱᱚᱛᱮ ᱨᱮ ᱢᱮᱱᱟᱜᱼᱟ᱾ ᱦᱮᱸ᱾ ᱟᱹᱞᱤᱧ ᱞᱤᱧ ᱢᱚᱱᱮᱭᱮᱫ ᱛᱟᱦᱮᱱᱟ ᱯᱟᱞᱮ ᱟᱹᱞᱤᱧ ᱟᱹᱰᱤ ᱞᱮᱴ ᱠᱟᱛᱮ ᱞᱤᱧ ᱦᱤᱡᱩᱜ ᱠᱟᱱᱟ, ᱞᱮᱠᱤᱱ ᱱᱚᱰᱮ ᱟᱹᱰᱤ ᱞᱚᱜᱚᱱ ᱞᱤᱧ ᱦᱮᱡ ᱟᱠᱟᱱᱟ᱾ ᱟᱨ ᱦᱚᱲ ᱜᱮ ᱵᱟᱹᱱᱩᱜ ᱠᱚᱣᱟ᱾ ᱵᱚᱦᱩᱛ ᱮᱰᱵᱷᱟᱱᱥ᱾ ᱦᱳᱭ, ᱦᱚᱲ ᱜᱮ ᱱᱤᱛᱚᱜ ᱵᱟᱹᱱᱩᱜ ᱠᱚᱣᱟ, ᱛᱚ ᱟᱹᱞᱤᱧ ᱞᱤᱧ ᱯᱟᱨᱚᱢᱮᱱᱟ᱾ ᱚᱱᱛᱮ ᱨᱮ ᱛᱟᱦᱮᱸ ᱠᱟᱛᱮ ᱠᱟᱹᱡ ᱞᱟᱡᱟᱣ ᱜᱮᱞᱤᱧ ᱵᱩᱡᱷᱟᱹᱣ ᱠᱮᱜᱼᱟ, ᱚᱠᱚᱭ ᱦᱚᱸ ᱵᱟᱹᱱᱩᱜ ᱠᱚ ᱛᱟᱦᱮᱱᱟ᱾ ᱟᱨ ᱟᱞᱚᱢ ᱞᱟᱹᱭᱟ᱾ ᱛᱚ ᱠᱟᱹᱡ ᱥᱟᱭᱤᱰ ᱨᱮ ᱦᱚᱨ ᱫᱷᱟᱨᱮ ᱢᱮᱱᱟᱜ ᱞᱤᱧᱟ, ᱱᱚᱛᱮ ᱨᱮ ᱠᱟᱹᱡ ᱞᱤᱧ ᱴᱟᱭᱤᱢ ᱯᱟᱥᱟ, ᱟᱨ ᱪᱮᱫ ᱦᱚᱸ ᱵᱟᱝ ᱜᱮ, ᱤᱱᱟᱹ ᱯᱚᱨᱮ ᱢᱤᱫ ᱜᱷᱟᱹᱲᱤᱡ ᱯᱚᱨᱮ ᱞᱤᱧ ᱪᱟᱞᱟᱜᱼᱟ ᱦᱟᱸᱜ᱾ ᱟᱨ ᱠᱟᱛᱷᱟ ᱫᱚ ᱱᱚᱣᱟ ᱠᱟᱱᱟ, ᱥᱟᱹᱨᱤ ᱠᱟᱛᱷᱟ, ᱥᱟᱞᱟ ᱫᱟᱠᱟ ᱡᱚᱢ ᱠᱟᱛᱮ ᱦᱚᱸ ᱵᱟᱹᱞᱤᱧ ᱦᱮᱡ ᱠᱟᱱᱟ ᱛᱤᱠᱤᱱ ᱛᱮᱜᱮ, ᱟᱨ ᱱᱤᱛᱚᱜ ᱨᱮᱸᱜᱮᱡ ᱠᱟᱱᱟ᱾ ᱟᱨ ᱱᱚᱛᱮ ᱨᱮ ᱥᱮ ᱵᱷᱟᱜᱮ ᱧᱚᱜ ᱦᱳᱴᱮᱞ ᱦᱚᱸ ᱵᱟᱹᱧ ᱧᱟᱢ ᱞᱮᱜᱼᱟ ᱞᱤᱧ᱾ ᱢᱤᱫ ᱵᱟᱨ ᱡᱟᱭᱜᱟ ᱞᱤᱧ ᱯᱟᱸᱡᱟ ᱵᱟᱲᱟ ᱠᱮᱜᱼᱟ, ᱞᱮᱠᱤᱱ ᱵᱟᱹᱞᱤᱧ ᱧᱟᱢ ᱞᱮᱜᱼᱟ ᱨᱳᱰ ᱥᱟᱭᱤᱰ ᱨᱮ᱾ ᱛᱚ ᱧᱮᱞ ᱜᱮ ᱦᱟᱱᱛᱮ ᱠᱟᱹᱡ ᱞᱤᱧ ᱫᱟᱬᱟ ᱵᱟᱲᱟᱭᱟ, ᱵᱟᱠᱷᱟᱱ ᱦᱟᱸᱜ ᱪᱤᱠᱟᱹᱛᱮ ᱨᱮᱸᱜᱮᱡ ᱵᱩᱡᱷᱟᱹᱜ ᱠᱟᱱᱟ᱾ ᱤᱧ ᱦᱚᱸ ᱢᱤᱫ ᱫᱷᱟᱣ ᱜᱮ ᱫᱟᱠᱟᱧ ᱡᱚᱢ ᱟᱠᱟᱜᱼᱟ᱾ ᱤᱧ ᱦᱚᱸ ᱢᱤᱫ ᱫᱷᱟᱣ ᱜᱮ ᱥᱮᱛᱟᱜ ᱨᱮ᱾ ᱟᱯᱮ ᱠᱷᱚᱵᱚᱨ ᱯᱮ ᱧᱟᱢ ᱜᱮᱭᱟ ᱵᱟᱹᱭ ᱵᱟᱹᱭ ᱛᱮ ᱪᱮᱫ ᱞᱤᱧ ᱪᱤᱠᱟᱹᱭᱟ ᱵᱟᱹᱞᱤᱧ ᱪᱤᱠᱟᱹᱭᱮᱫᱟ ᱢᱮᱱᱛᱮ ᱦᱟᱸᱜ᱾ ᱦᱮᱸ, ᱦᱮᱸ᱾ ᱛᱚ ᱱᱤᱛᱚᱜ ᱢᱟ ᱚᱸᱰᱮ ᱠᱷᱚᱱᱤᱧ ᱩᱰᱩᱠ ᱮᱱᱟ, ᱱᱤᱛᱚᱜ ᱞᱤᱧ ᱪᱟᱞᱟᱜ ᱠᱟᱱᱟ ᱱᱟᱹᱭ ᱱᱚᱛᱮ ᱨᱮ ᱢᱮᱱᱟᱜ ᱢᱤᱫᱴᱟᱝ ᱥᱩᱨ ᱨᱮ᱾ ᱛᱚ ᱚᱱᱟ ᱫᱚ ᱢᱤᱥᱨᱤ ᱠᱟᱴᱟ ᱟᱹᱛᱩ ᱠᱷᱚᱱ ᱞᱮᱸᱜᱟ ᱫᱷᱟᱨᱮ ᱥᱮᱫ ᱞᱤᱧ ᱟᱹᱪᱩᱨ ᱮᱱᱟ᱾ ᱪᱟᱞᱟᱣ ᱤᱫᱤᱜ ᱠᱟᱱ ᱜᱮᱭᱟᱞᱤᱧ, ᱱᱚᱛᱮ ᱨᱮ ᱧᱮᱞ ᱜᱮ ᱛᱤᱱᱟᱹᱜ ᱡᱷᱟᱹᱞ ᱨᱮ ᱢᱮᱱᱟᱜᱼᱟ, ᱤᱧ ᱢᱟ ᱵᱟᱹᱧ ᱧᱮᱞ ᱟᱠᱟᱫᱼᱟ, ᱵᱷᱤᱢᱮ ᱧᱮᱞ ᱟᱠᱟᱫᱼᱟ ᱦᱟᱸᱜ᱾ ᱱᱚᱣᱟ ᱫᱚ ᱠᱟᱪᱟ ᱨᱳᱰ ᱠᱟᱱᱟ ᱦᱟᱸᱜ᱾ ᱴᱟᱭᱤᱢ ᱟᱹᱰᱤ ᱜᱟᱱ ᱜᱮ ᱢᱮᱱᱟᱜᱼᱟ ᱥᱮ, ᱚᱱᱮ ᱚᱱᱟ ᱠᱷᱟᱹᱛᱤᱨ ᱜᱮ᱾ ᱪᱤᱠᱟᱹᱛᱮ ᱱᱤᱛᱚᱜ ᱴᱟᱭᱤᱢ 2 ᱜᱮ ᱵᱟᱡᱟᱜ ᱠᱟᱱᱟ, ᱟᱹᱰᱤ ᱮᱰᱵᱷᱟᱱᱥ ᱞᱤᱧ ᱦᱮᱡ ᱮᱱᱟ᱾ ᱟᱹᱞᱤᱧ ᱥᱚᱡᱷᱮ ᱪᱟᱠᱩᱞᱤᱭᱟᱹ ᱞᱤᱧ ᱦᱮᱡ ᱞᱮᱱ ᱛᱟᱦᱮᱱᱟ, ᱪᱤᱠᱟᱹᱛᱮ ᱜᱟᱹᱰᱤ ᱞᱤᱧ ᱥᱟᱨᱟᱣ ᱩᱛᱟᱹᱨ ᱠᱟᱜᱼᱟ᱾ ᱟᱨ ᱴᱟᱭᱤᱢ ᱟᱹᱰᱤ ᱜᱟᱱ ᱜᱮ ᱛᱟᱦᱮᱸ ᱠᱟᱱᱟ ᱥᱮ, ᱛᱚ ᱚᱱᱮ ᱚᱱᱟ ᱠᱷᱟᱹᱛᱤᱨ ᱞᱤᱧ ᱢᱚᱱᱮ ᱠᱮᱜᱼᱟ ᱞᱤᱧ, ᱪᱚᱞᱚ ᱜᱟᱹᱰᱤ ᱞᱟᱝ ᱥᱟᱨᱟᱣ ᱠᱟᱜᱼᱟ, ᱴᱮᱱᱥᱚᱱ ᱢᱤᱫᱴᱟᱝ ᱪᱟᱵᱟᱜᱼᱟ᱾ ᱦᱚᱨ ᱨᱮ ᱞᱚᱠᱷᱤᱱᱫᱚᱨ ᱞᱤᱧ ᱧᱟᱢ ᱞᱮᱫ ᱛᱟᱦᱮᱱᱟ᱾ ᱦᱟᱭ, ᱡᱚᱦᱟᱨ ᱜᱮ ᱥᱟᱱᱟᱢ ᱠᱚ᱾ ᱠᱩᱢᱟᱹᱝ, ᱠᱩᱢᱟᱹᱝ, ᱱᱩᱭ ᱫᱚ ᱠᱩᱢᱟᱹᱝ ᱦᱚᱲ ᱠᱟᱱᱟᱭ, ᱵᱟᱲᱟᱭ ᱜᱮᱭᱟ ᱯᱮ ᱯᱟᱞᱮᱫ᱾ ᱟᱨ ᱱᱤᱛᱚᱜ ᱦᱚᱸ ᱦᱚᱲ ᱜᱮ ᱡᱟᱹᱥᱛᱤ ᱵᱟᱹᱱᱩᱜ ᱠᱚᱣᱟ, ᱞᱚᱥ ᱫᱷᱟᱨᱟ ᱜᱮᱞᱮ ᱴᱷᱤᱠᱟᱹᱭᱮᱫᱟ ᱩᱱᱟᱹᱜ ᱞᱟᱦᱟ ᱨᱮ ᱦᱮᱡ ᱠᱟᱛᱮᱫ᱾ ᱱᱤᱛᱚᱜ ᱴᱟᱭᱤᱢ ᱛᱤᱱᱟᱹᱜ ᱦᱩᱭᱩᱜ ᱠᱟᱱᱟ? ᱴᱟᱭᱤᱢ 3:45 ᱵᱟᱡᱟᱜ ᱠᱟᱱᱟ, ᱞᱮᱠᱤᱱ ᱦᱚᱲ ᱜᱮ ᱵᱟᱹᱱᱩᱜ ᱠᱚᱣᱟ᱾ ᱟᱨ ᱤᱧ ᱟᱨ ᱵᱷᱤᱢ ᱫᱚ ᱥᱮᱛᱟᱜ ᱠᱷᱚᱱ ᱜᱮ ᱢᱚᱛᱞᱚᱵ ᱢᱤᱫ ᱫᱷᱟᱣ ᱜᱮ ᱫᱟᱠᱟ ᱞᱤᱧ ᱡᱚᱢ ᱟᱠᱟᱫᱼᱟ᱾ ᱦᱮᱸ ᱵᱟᱵᱟ, ᱨᱮᱸᱜᱮᱡ ᱛᱚ ᱠᱟᱱ ᱜᱮᱭᱟᱞᱤᱧ᱾ ᱢᱚᱱᱮ ᱟᱞᱮ ᱱᱚᱰᱮ ᱦᱮᱡ ᱠᱟᱛᱮ ᱞᱟᱦᱟ ᱞᱤᱧ ᱡᱚᱢᱟ ᱡᱟᱦᱟᱱᱟᱜ ᱜᱮ ᱦᱩᱭᱮᱱ᱾ ᱮᱥᱮ ᱵᱷᱤ ᱦᱚᱲ ᱢᱟ ᱵᱮᱥᱤ ᱵᱟᱹᱱᱩᱜ ᱠᱚᱣᱟ, ᱞᱮᱠᱤᱱ ᱯᱨᱳᱜᱨᱟᱢ ᱦᱩᱭᱩᱜᱼᱟ ᱦᱟᱸᱜ 4 ᱵᱟᱡᱮ ᱠᱚᱞᱯᱚᱱᱟ ᱦᱟᱸᱜ ᱥᱳ ᱚᱱᱠᱟ ᱢᱮᱱᱟᱜᱼᱟ, ᱚᱱᱠᱟ ᱠᱚ ᱞᱟᱹᱭ ᱵᱟᱲᱟᱭᱮᱫ ᱛᱟᱦᱮᱱᱟ, ᱠᱚᱱᱯᱷᱟᱨᱢ ᱜᱮᱭᱟ ᱦᱟᱸᱜ᱾ ᱟᱨ ᱞᱟᱦᱟ ᱵᱚᱱ ᱡᱚᱢᱟ ᱥᱮ ᱵᱚᱱ ᱞᱟᱹᱭᱫᱟ? ᱮᱠᱫᱚᱢ, ᱮᱠᱫᱚᱢ ᱟᱹᱰᱤ ᱡᱳᱨ ᱨᱮᱸᱜᱮᱡ ᱠᱟᱱᱟ᱾ ᱤᱧ ᱫᱚ ᱵᱟᱨ ᱫᱷᱟᱣ ᱤᱧ ᱡᱚᱢ ᱟᱠᱟᱫᱼᱟ ᱡᱚᱢ ᱫᱚ᱾ ᱦᱮᱸ, ᱤᱧᱟᱹᱜ ᱢᱮᱱ ᱢᱟ ᱵᱚᱞᱚ ᱪᱟᱵᱟ ᱟᱨ ᱦᱮᱡ ᱦᱮᱡ ᱛᱮ ᱵᱷᱩᱛ ᱜᱮᱞᱤᱧ ᱧᱮᱞᱚᱜ ᱠᱟᱱᱟ ᱯᱟᱞᱮᱱ᱾ ᱪᱤᱠᱟᱹᱛᱮ ᱥᱮᱛᱟᱜ ᱠᱷᱚᱱ ᱢᱟᱱᱮ ᱦᱟᱱᱟ ᱫᱷᱟᱨᱮ ᱠᱷᱚᱱ ᱱᱟᱣᱟ ᱫᱷᱟᱨᱮ, ᱱᱟᱣᱟ ᱫᱷᱟᱨᱮ ᱠᱷᱚᱱ ᱦᱟᱱᱟ ᱫᱷᱟᱨᱮ, ᱟᱨ ᱴᱷᱤᱠᱟᱹ ᱞᱟᱦᱟ ᱵᱚᱱ ᱡᱚᱢ ᱞᱟᱹᱜᱤᱫ, ᱤᱱᱟᱹ ᱯᱚᱨᱮ ᱵᱚᱱ ᱠᱟᱛᱷᱟᱭᱟ᱾ ᱦᱚᱞᱟ ᱪᱟᱣᱢᱤᱱ ᱞᱮ ᱡᱚᱢᱟ, ᱤᱱᱟᱹ ᱯᱚᱨᱮ ᱧᱮᱞᱟᱵᱚᱱ, ᱦᱟᱞᱠᱟ ᱞᱟᱡ ᱢᱟ ᱯᱮᱨᱮᱡ ᱜᱮ ᱫᱚᱨᱠᱟᱨ ᱥᱮ, ᱵᱟᱠᱷᱟᱱ ᱡᱚᱢ ᱠᱟᱛᱮ ᱯᱷᱟᱭᱫᱟ ᱪᱮᱫ? ᱯᱩᱨᱟᱹ ᱪᱷᱩᱴᱟᱹᱣ᱾ ᱦᱚᱸ, ᱯᱩᱨᱟᱹ ᱛᱟᱨᱤᱯᱤᱧ ᱛᱟᱞᱟᱝ ᱢᱮ, ᱯᱩᱨᱟᱹ ᱛᱟᱨᱤᱯᱤᱧ ᱛᱟᱞᱟᱝ ᱢᱮ᱾ ᱱᱚᱣᱟ ᱫᱚ ᱟᱢᱟᱜ ᱠᱷᱚᱨᱪᱟ ᱜᱮ ᱛᱟᱦᱮᱸ ᱠᱟᱱᱟ᱾ ᱪᱟᱣᱢᱤᱱ, ᱪᱟᱣᱢᱤᱱ᱾ ᱥᱟᱵ, ᱥᱟᱵ ᱛᱟᱢ ᱯᱚᱠᱚᱲᱟ ᱠᱚ᱾ ᱠᱩᱢᱟᱹᱝ, ᱪᱮᱫ ᱱᱚᱭᱟ ᱵᱟᱝ ᱧᱮᱞᱚᱜ ᱠᱟᱱ ᱫᱚ? ᱮᱭᱟ, ᱦᱚᱲ ᱜᱮᱵᱚ ᱦᱩᱰᱤᱧ ᱦᱩᱰᱤᱧ ᱫᱚ᱾ ᱢᱟᱨᱟᱝ ᱨᱮ ᱢᱟᱨᱟᱝ ᱢᱟᱨᱟᱝ ᱦᱚᱲ ᱢᱮᱱᱟᱜ ᱠᱚᱣᱟ᱾ ᱟᱨ ᱟᱞᱚᱢ ᱞᱟᱹᱭᱟ᱾ ᱭᱳ ᱵᱟᱵᱟ ᱛᱟᱠᱚ ᱞᱮ ᱛᱟᱦᱮᱱᱟ, ᱭᱳ ᱵᱟᱵᱟ ᱛᱟᱠᱚ ᱞᱮ ᱛᱟᱦᱮᱱᱟ᱾ ᱟᱞᱮ ᱮᱵᱷᱮᱱ ᱠᱚᱭᱮᱞ ᱚᱨᱠᱮᱥᱴᱨᱟ ᱯᱟᱦᱴᱟ ᱠᱷᱚᱱ ᱛᱟᱨᱟᱥᱤᱧ ᱥᱤᱸᱜᱟᱹᱲ ᱞᱟᱦᱟ ᱨᱮᱱᱟᱜ ᱥᱮᱨᱮᱧ ᱟᱠᱷᱲᱟ ᱨᱮ ᱥᱮᱨᱢᱟ ᱛᱟᱠᱮ ᱵᱚᱦᱚᱜ ᱰᱚᱵᱚᱜ ᱠᱩᱴᱵᱩᱨ ᱡᱚᱦᱟᱨ᱾ ᱟᱹᱰᱤ ᱜᱟᱱ ᱜᱮ ᱴᱟᱭᱤᱢ ᱫᱚ ᱵᱟᱡᱟᱣ ᱮᱱᱟ, ᱞᱮᱠᱤᱱ ᱟᱞᱮ ᱠᱚ ᱞᱟᱹᱜᱤᱫ ᱛᱮ ᱪᱤᱠᱟᱹᱛᱮ ᱯᱨᱳᱜᱨᱟᱢ ᱫᱚ ᱱᱤᱛᱚᱜ ᱜᱮ ᱥᱴᱟᱨᱴ ᱟᱠᱟᱱᱟ, ᱞᱮᱠᱤᱱ ᱟᱞᱮ ᱫᱚᱞᱮ ᱢᱚᱱᱮᱭᱟ ᱠᱤ ᱩᱱᱟᱹᱜ ᱜᱷᱟᱹᱲᱤᱡ ᱵᱟᱞᱮ ᱛᱟᱦᱮᱱᱟ, ᱪᱤᱠᱟᱹᱛᱮ ᱦᱟᱱᱛᱮ ᱵᱤᱨ ᱠᱚ ᱯᱟᱨᱚᱢ ᱠᱟᱛᱮ ᱪᱟᱞᱟᱣ ᱦᱩᱭᱩᱜᱼᱟ᱾ ᱣᱮᱥᱮ ᱟᱯᱱᱟ ᱢᱟ ᱵᱤᱨ ᱨᱮᱭᱟᱜ ᱢᱮᱱᱟᱜ ᱛᱟᱭᱟ, ᱞᱮᱠᱤᱱ ᱩᱱᱤ ᱱᱤᱛᱚᱜ ᱨᱮ ᱥᱴᱮᱡ ᱨᱮ ᱵᱟᱭ ᱪᱟᱞᱟᱜᱼᱟ᱾ ᱢᱚᱱᱮ ᱠᱟᱜ ᱞᱮ ᱩᱱᱟᱹᱜ ᱜᱷᱟᱹᱲᱤᱡ ᱛᱟᱦᱮᱸ ᱠᱟᱛᱮ ᱯᱷᱟᱭᱫᱟ ᱵᱟᱹᱱᱩᱜᱼᱟ, ᱪᱚᱞᱚ ᱚᱲᱟᱜ ᱵᱚᱱ ᱪᱟᱞᱟᱜᱼᱟ᱾ ᱟᱨ ᱨᱮᱭᱟᱲ ᱜᱮ ᱵᱩᱡᱷᱟᱹᱜ ᱠᱟᱱᱟ ᱥᱮ, ᱡᱮᱠᱮᱴ ᱫᱚ ᱠᱚᱢᱯᱟᱞᱥᱟᱨᱤ ᱜᱮᱭᱟ᱾ ᱚᱱᱟ ᱠᱷᱟᱹᱛᱤᱨ ᱜᱮ ᱟᱹᱜᱩ ᱦᱩᱭ ᱠᱟᱱ ᱛᱟᱦᱮᱱᱟ᱾ ᱵᱟᱫ ᱵᱟᱹᱠᱤ ᱯᱨᱳᱜᱨᱟᱢ ᱫᱚ ᱟᱹᱰᱤ ᱵᱷᱟᱹᱜᱤ ᱜᱮ ᱛᱟᱦᱮᱸ ᱠᱟᱱ ᱛᱟᱦᱮᱱᱟ᱾ ᱟᱨ ᱪᱮᱫ ᱟᱫᱚ, ᱤᱭᱟᱹ, ᱩᱞᱴᱟᱹ, ᱤᱭᱟᱹ᱾ ᱯᱨᱳᱜᱨᱟᱢ ᱫᱚ ᱵᱷᱟᱹᱜᱤ ᱜᱮ ᱛᱟᱦᱮᱸ ᱠᱟᱱ ᱛᱟᱦᱮᱱᱟ, ᱞᱮᱠᱤᱱ ᱚᱱᱟ ᱠᱟᱱᱟ ᱠᱟᱛᱷᱟ ᱠᱤ ᱟᱞᱮ ᱱᱤᱛᱚᱜ ᱴᱟᱭᱤᱢ ᱵᱟᱞᱮ ᱮᱢ ᱫᱟᱲᱮᱭᱟᱜ ᱠᱟᱱᱟ ᱱᱚᱰᱮ, ᱪᱤᱠᱟᱹᱛᱮ ᱚᱲᱟᱜ ᱦᱚᱸ ᱪᱟᱞᱟᱣ ᱨᱮᱭᱟᱜ ᱢᱮᱱᱟᱜᱼᱟ᱾ ᱵᱟᱫ ᱵᱟᱹᱠᱤ ᱫᱚ ᱛᱟᱜᱽᱲᱟ ᱜᱮ ᱦᱩᱭᱩᱜ ᱠᱟᱱᱟ᱾ ᱟᱹᱭᱩᱵᱚᱜ ᱠᱟᱱᱟ ᱟᱨ ᱟᱹᱰᱤ, ᱟᱹᱰᱤ ᱡᱷᱟᱹᱞ, ᱟᱹᱰᱤ ᱡᱷᱟᱹᱞ ᱪᱟᱞᱟᱣ ᱦᱩᱭᱩᱜ ᱠᱟᱱᱟ᱾ ᱟᱹᱰᱤ ᱡᱷᱟᱹᱞ ᱪᱟᱞᱟᱣ ᱦᱩᱭᱩᱜᱼᱟ, ᱢᱮᱱ ᱠᱟᱛᱷᱟ ᱫᱚ ᱚᱱᱟ ᱠᱟᱱᱟ᱾ ᱛᱚ ᱯᱷᱤᱨ ᱵᱤᱱᱟᱹ ᱵᱟᱠᱣᱟᱥ ᱟᱛᱮ ᱪᱟᱞᱟᱣ ᱞᱟᱹᱜᱤᱫ ᱚᱱᱟ ᱫᱚ᱾ ᱱᱤᱛᱚᱜ ᱟᱞᱮ ᱞᱮ ᱨᱩᱣᱟᱹᱲ ᱠᱟᱱᱟ, ᱞᱮᱠᱤᱱ ᱱᱤᱛᱚᱜ ᱜᱮ ᱠᱚᱞᱯᱚᱱᱟ ᱫᱤᱭᱟᱜ ᱥᱮᱨᱮᱧ ᱦᱚᱸ ᱪᱟᱞᱟᱜ ᱠᱟᱱᱟ, ᱥᱴᱮᱡ ᱨᱮ ᱦᱮᱡ ᱟᱠᱟᱱᱟ᱾ ᱛᱚ ᱵᱟᱞᱮ ᱢᱚᱱᱮᱭᱮᱫᱟ ᱚᱱᱛᱮ ᱪᱟᱞᱟᱣ ᱫᱚ᱾ ᱵᱟᱝ ᱠᱟᱱᱟ ᱭᱟ, ᱠᱚᱞᱯᱚᱱᱟ ᱫᱚ᱾ ᱵᱟᱝ ᱠᱟᱱᱟ ᱠᱚᱞᱯᱚᱱᱟ ᱫᱚ ᱭᱟ᱾ ᱵᱟᱝ ᱠᱟᱱᱟ? ᱦᱮᱸ, ᱟᱣᱟᱡᱽ ᱵᱟᱢ ᱧᱮᱞ ᱟᱸᱡᱚᱢᱮᱫ ᱛᱟᱭᱟ? ᱛᱚ ᱚᱠᱚᱭ ᱠᱟᱱᱟᱭ? ᱤᱧ ᱦᱚᱸ ᱛᱷᱚᱲᱤᱧ ᱴᱷᱤᱠᱟᱹᱭᱟ ᱚᱠᱚᱭ ᱠᱟᱱᱟᱭ ᱢᱮᱱᱛᱮ᱾ ᱛᱚ ᱠᱚᱞᱯᱚᱱᱟ ᱫᱤ ᱵᱟᱝ ᱠᱟᱱᱟ, ᱛᱚ ᱯᱷᱤᱨ ᱚᱲᱟᱜ ᱪᱟᱞᱟᱣ ᱦᱩᱭᱩᱜ ᱠᱟᱱ ᱜᱮᱭᱟ᱾ ᱮᱠᱫᱚᱢ ᱯᱟᱠᱠᱟ᱾ ᱦᱚᱞᱟ ᱧᱤᱫᱟᱹ ᱦᱮᱡ ᱛᱮ 6 ᱵᱟᱡᱟᱣᱮᱱᱟ ᱟᱨ ᱤᱱᱟᱹ ᱯᱚᱨᱮ ᱵᱷᱤᱰᱤᱭᱳ ᱠᱚ ᱵᱟᱹᱧ ᱵᱮᱱᱟᱣ ᱞᱮᱜᱼᱟ᱾ ᱟᱨ ᱛᱮᱦᱮᱧ ᱱᱤᱛᱚᱜ ᱴᱟᱭᱤᱢ 9 ᱵᱟᱡᱟᱜ ᱠᱟᱱᱟ, ᱱᱤᱛᱚᱜ ᱜᱮ ᱡᱟᱥᱴ ᱵᱷᱤᱰᱤᱭᱳ ᱠᱚ ᱮᱰᱤᱴ ᱠᱚᱢᱯᱞᱤᱴ ᱟᱠᱟᱫᱟᱹᱧ᱾ ᱟᱨ ᱠᱷᱟᱹᱞᱤ ᱞᱟᱥᱴ ᱯᱟᱨᱴ ᱜᱮ ᱵᱟᱹᱠᱤ ᱛᱟᱦᱮᱸ ᱠᱟᱱ ᱛᱟᱦᱮᱱᱟ, ᱛᱚ ᱵᱟᱹᱧ ᱞᱟᱹᱭᱟᱫ ᱯᱮᱭᱟ᱾ ᱦᱚᱞᱟ ᱧᱤᱫᱟᱹᱭᱮᱱ ᱜᱮᱭᱟ ᱦᱮᱡ ᱛᱮ, ᱢᱚᱛᱞᱚᱵ ᱠᱤ ᱟᱛᱳ ᱨᱮᱫᱚ 6 ᱵᱟᱡᱮ ᱫᱚ ᱟᱹᱰᱤ ᱡᱟᱹᱥᱛᱤ ᱜᱮ ᱧᱤᱫᱟᱹᱜ ᱠᱟᱱᱟ᱾ ᱪᱤᱠᱟᱹᱛᱮ 5:30 ᱵᱟᱡᱮ ᱠᱷᱟᱱ ᱛᱮᱜᱮ ᱵᱮᱥ ᱪᱮᱦᱨᱟ ᱟᱹᱭᱩᱵᱚᱜ ᱠᱟᱱᱟ, ᱚᱱᱟ ᱠᱷᱟᱹᱛᱤᱨ ᱜᱮ᱾ ᱛᱚ ᱱᱤᱛᱚᱜ ᱮᱰᱤᱴ ᱠᱚᱢᱯᱞᱤᱴ ᱠᱟᱹᱧ ᱟᱨ 9:30 ᱵᱟᱡᱮ ᱠᱷᱟᱱ ᱛᱮᱜᱮ ᱵᱷᱤᱰᱤᱭᱳ ᱯᱟᱞᱮ ᱯᱟᱵᱽᱞᱤᱠᱚᱜᱼᱟ ᱦᱟᱸᱜ᱾ ᱛᱚ ᱴᱷᱤᱠ ᱜᱮᱭᱟ, ᱛᱚ ᱯᱷᱤᱨ ᱛᱮᱦᱮᱧᱟᱜ ᱵᱷᱤᱰᱤᱭᱳ ᱫᱚ ᱱᱤᱝᱠᱟᱹ ᱛᱟᱦᱮᱱ ᱠᱟᱱᱟ᱾ ᱡᱩᱫᱤ ᱵᱚᱱ ᱠᱩᱥᱤᱭᱟᱜᱼᱟ ᱛᱚ ᱯᱷᱤᱨ ᱞᱟᱭᱤᱠ ᱠᱟᱜ ᱛᱟᱵᱚᱱ ᱯᱮ, ᱡᱩᱫᱤ ᱵᱟᱯᱮ ᱠᱩᱥᱤᱭᱟᱜᱼᱟ ᱛᱚᱵᱮ ᱰᱤᱥᱞᱟᱭᱤᱠ ᱠᱟᱜ ᱛᱟᱵᱚᱱ ᱯᱮ᱾ ᱡᱩᱫᱤ ᱪᱮᱱᱮᱞ ᱨᱮᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱨ ᱡᱟᱦᱟᱸᱭ ᱠᱚᱵᱚᱱ ᱠᱨᱤᱥᱪᱟᱱ ᱠᱟᱱᱟ ᱛᱚ ᱢᱮᱨᱤ ᱠᱨᱤᱥᱢᱟᱥ ᱡᱚᱛᱚ ᱠᱚᱜᱮ᱾